ᱛᱚ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚ ᱴᱷᱮᱱ ᱞᱮ ᱥᱟᱨᱦᱟᱣ ᱜᱮ ᱜᱚᱰ ᱡᱚᱦᱟᱨ᱾ ᱛᱮᱦᱮᱧ ᱫᱚ ᱨᱟᱡᱟ ᱵᱮᱱᱟᱣ ᱠᱚᱨᱛᱮ ᱜᱮᱞᱮ ᱟᱵᱚ ᱫᱚ ᱥᱟᱱᱟᱢ ᱦᱚᱲ ᱜᱮ ᱨᱟᱡᱟ ᱠᱟᱱ ᱜᱮᱭᱟᱵᱚᱱ᱾ ᱥᱟᱱᱛᱟᱲ ᱢᱟᱱᱮ ᱜᱮ ᱥᱟᱱᱟᱢ ᱦᱚᱲ ᱜᱮ ᱨᱟᱡᱟ ᱠᱟᱱᱟ ᱵᱚᱱ ᱢᱤᱫᱴᱮᱱ ᱟᱵᱚ ᱫᱷᱟᱹᱨᱛᱤ ᱨᱮᱱ ᱥᱮ ᱟᱵᱚ ᱱᱚᱣᱟ ᱫᱩᱱᱤᱭᱟᱹ ᱨᱮᱱ, ᱴᱷᱤᱠ ᱜᱮᱭᱟ᱾ ᱛᱚ ᱨᱟᱡᱟ ᱵᱮᱱᱟᱣ ᱠᱚᱨᱛᱮ ᱜᱮᱞᱮ ᱨᱩᱞᱥ ᱮᱱᱰ ᱨᱮᱜᱩᱞᱮᱥᱚᱱ, ᱛᱟᱨᱯᱚᱨᱮ ᱢᱤᱥᱚᱱ ᱵᱷᱤᱥᱚᱱ ᱫᱚ ᱪᱮᱫ ᱞᱟᱹᱠᱛᱤ ᱠᱟᱱ ᱛᱟᱵᱚᱱᱟ ᱟᱵᱚᱣᱟᱜ? ᱢᱤᱥᱚᱱ ᱦᱩᱭᱩᱜ ᱠᱟᱱ ᱛᱟᱵᱚᱱᱟ, ᱢᱤᱥᱚᱱ ᱵᱷᱤᱥᱚᱱ ᱡᱟᱦᱟᱸ, ᱚᱱᱟ ᱫᱚ ᱦᱩᱭᱩᱜ ᱠᱟᱱᱟ ᱨᱟᱡᱟ ᱢᱤᱫᱴᱮᱱ ᱠᱤᱝ ᱵᱮᱱᱟᱣ ᱠᱚᱨᱛᱮ ᱜᱮᱞᱮ ᱪᱮᱫ ᱪᱮᱫ ᱞᱟᱜᱟᱜᱼᱟ, ᱨᱩᱞᱥ ᱮᱱᱰ ᱨᱮᱜᱩᱞᱮᱥᱚᱱ ᱫᱚ ᱪᱮᱫ ᱠᱟᱱᱟ ᱱᱚᱣᱟ ᱵᱮᱱᱟᱣ ᱠᱚᱨᱛᱮ ᱜᱮᱞᱮ᱾ ᱛᱚ ᱚᱱᱟ ᱨᱩᱞᱥ ᱮᱱᱰ ᱨᱮᱜᱩᱞᱮᱥᱚᱱ ᱱᱤᱭᱮ ᱜᱮᱵᱚᱱ ᱜᱟᱯᱟᱞᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱨᱟᱡᱟ ᱵᱮᱱᱟᱣ ᱠᱚᱨᱛᱮ ᱜᱮᱞᱮ ᱨᱩᱞᱥ ᱮᱱᱰ ᱨᱮᱜᱩᱞᱮᱥᱚᱱ ᱫᱚ ᱪᱮᱫ ᱠᱟᱱᱟ? ᱯᱳᱭᱞᱳ ᱛᱮᱧ ᱢᱮᱱᱟ, ᱯᱳᱭᱞᱳ ᱛᱮ ᱢᱮᱱᱟᱜᱼᱟ ᱡᱟᱦᱟᱸ ᱨᱩᱞᱥ ᱮᱱᱰ ᱨᱮᱜᱩᱞᱮᱥᱚᱱ ᱨᱮᱱᱟᱜ, ᱯᱳᱭᱞᱳ ᱛᱮ ᱦᱩᱭᱩᱜ ᱠᱟᱱᱟ ᱮᱞᱤᱡᱤᱵᱤᱞᱤᱴᱤ ᱯᱷᱮᱠᱴᱚᱨ᱾ ᱮᱞᱤᱡᱤᱵᱤᱞᱤᱴᱤ ᱯᱷᱮᱠᱴᱚᱨ ᱢᱟᱱᱮ ᱞᱟᱜᱟᱜ ᱦᱩᱭᱩᱜ ᱛᱟᱢᱟ ᱡᱟᱦᱟᱸ ᱡᱤᱱᱤᱥ ᱨᱮᱜᱮ, ᱡᱟᱦᱟᱱᱟᱜ ᱟᱢᱮᱢ ᱢᱮᱱ ᱯᱷᱳᱠᱟᱥ ᱛᱟᱢ, ᱚᱱᱟ ᱨᱮ ᱟᱢ ᱞᱟᱜᱟᱣ ᱛᱟᱦᱮᱱ ᱦᱩᱭᱩᱜ ᱛᱟᱢᱟ᱾ ᱟᱢᱟᱜ ᱩᱫᱽᱫᱮᱥᱥᱚ ᱡᱮᱢᱚᱱ ᱵᱟᱝ ᱥᱟᱭᱤᱰᱚᱜ ᱢᱟ, ᱮᱴᱟᱜ ᱥᱮᱫ ᱡᱮᱢᱚᱱ ᱵᱟᱝ ᱪᱟᱞᱟᱜ ᱢᱟ᱾ ᱟᱢ ᱡᱟᱦᱟᱸᱢ ᱯᱷᱳᱠᱟᱥ ᱠᱟᱫᱟ ᱚᱱᱟ ᱨᱮᱜᱮ ᱯᱷᱳᱠᱟᱥ ᱫᱚᱦᱚᱭ ᱦᱩᱭᱩᱜ ᱛᱟᱢᱟ, ᱴᱷᱤᱠ ᱜᱮᱭᱟ? ᱛᱚ ᱞᱟᱜᱟᱣ ᱠᱟᱛᱮ ᱛᱟᱦᱮᱱ ᱦᱩᱭᱩᱜᱼᱟ᱾ ᱛᱟᱨᱯᱚᱨᱮ ᱦᱩᱭᱩᱜ ᱠᱟᱱ ᱛᱟᱢᱟ ᱦᱚᱱᱮᱥᱴ, ᱦᱚᱱᱮᱥᱴ ᱵᱮᱱᱟᱜ ᱦᱩᱭᱩᱜ ᱛᱟᱢᱟ, ᱥᱚᱛ, ᱥᱚᱛᱚᱜ ᱦᱩᱭᱩᱜ ᱛᱟᱢᱟ, ᱥᱚᱛ ᱵᱮᱵᱚᱦᱟᱨ ᱦᱩᱭᱩᱜ ᱛᱟᱢᱟ, ᱥᱚᱛ ᱥᱟᱱᱟᱢ ᱦᱚᱲᱟᱜ ᱥᱟᱞᱟᱜ ᱜᱮ ᱥᱚᱛ ᱵᱮᱵᱚᱦᱟᱨ ᱦᱩᱭᱩᱜ ᱛᱟᱢᱟ, ᱵᱷᱟᱜᱮ ᱵᱮᱱᱟᱜ ᱦᱩᱭᱩᱜ ᱛᱟᱢᱟ᱾ ᱥᱚᱛ ᱵᱮᱵᱚᱦᱟᱨ ᱪᱮᱫ ᱞᱮᱠᱟ ᱠᱟᱛᱮᱢ ᱵᱮᱵᱚᱦᱟᱨᱟ ᱚᱱᱟᱢ ᱵᱩᱡᱽ ᱢᱮ, ᱥᱚᱛ ᱚᱠᱟ ᱠᱚᱫᱚ ᱵᱷᱟᱜᱮᱭᱟ ᱚᱠᱟ ᱠᱚᱫᱚ ᱵᱟᱹᱲᱤᱡᱟ ᱚᱱᱟ ᱵᱩᱡᱽ ᱨᱮᱱᱟᱜ ᱚᱱᱟ ᱥᱮᱬᱟᱭ ᱢᱮ᱾ ᱛᱟᱨᱯᱚᱨ ᱦᱩᱭᱩᱜ ᱠᱟᱱ ᱛᱟᱢᱟ ᱴᱤᱪᱮᱵᱤᱞᱤᱴᱤ ᱯᱷᱮᱠᱴᱚᱨ᱾ ᱴᱤᱪᱮᱵᱤᱞᱤᱴᱤ ᱯᱷᱮᱠᱴᱚᱨ ᱢᱟᱱᱮ ᱦᱩᱭᱩᱜ ᱠᱟᱱ ᱛᱟᱢᱟ ᱥᱤᱠᱠᱷᱟᱨ ᱢᱟᱱᱚᱥᱤᱠᱚᱛᱟ, ᱚᱱᱟ ᱥᱤᱠᱠᱷᱟᱹ ᱦᱟᱛᱟᱣ ᱨᱮᱱᱟᱜ ᱠᱩᱨᱩᱢᱩᱴᱩᱭ ᱢᱮ᱾ ᱯᱨᱚᱛᱛᱮᱠᱴᱤ ᱢᱟᱹᱱᱢᱤ ᱴᱷᱮᱱ ᱦᱚᱸ ᱥᱤᱠᱠᱷᱟᱹ ᱧᱟᱢᱚᱜᱼᱟ, ᱯᱨᱚᱛᱛᱮᱠᱴᱤ ᱡᱤᱵᱽᱼᱡᱤᱭᱟᱹᱞᱤ ᱴᱷᱮᱱ ᱦᱚᱸ ᱥᱤᱠᱠᱷᱟᱹ ᱧᱟᱢᱚᱜᱼᱟ, ᱯᱨᱚᱛᱛᱮᱠᱴᱤ ᱦᱚᱲ ᱴᱷᱮᱱ ᱜᱮ ᱥᱤᱠᱠᱷᱟᱹ ᱡᱟᱦᱟᱱᱟᱜ ᱵᱟᱝ ᱡᱟᱦᱟᱱᱟᱜ ᱮᱢ ᱧᱟᱢ ᱜᱮᱭᱟ᱾ ᱛᱚ ᱯᱨᱟᱠᱨᱤᱛᱤᱠ ᱴᱷᱮᱱ ᱦᱚᱸ ᱥᱤᱠᱠᱷᱟᱹ ᱧᱟᱢᱚᱜᱼᱟ, ᱯᱨᱚᱛᱛᱮᱠᱴᱤ ᱴᱷᱮᱱ ᱜᱮ ᱥᱤᱠᱠᱷᱟᱹ ᱧᱟᱢᱚᱜᱼᱟ, ᱠᱤᱱᱛᱩ ᱥᱤᱠᱠᱷᱟᱹ ᱦᱟᱛᱟᱣ ᱦᱩᱭᱩᱜᱼᱟ ᱯᱨᱚᱯᱟᱨ, ᱡᱟᱦᱟᱸ ᱟᱢᱟᱜ ᱠᱟᱹᱢᱤ ᱨᱮ ᱞᱟᱜᱟᱜᱼᱟ, ᱡᱟᱦᱟᱸ ᱛᱤᱥ ᱟᱢᱟᱜ ᱞᱟᱜᱟᱣ ᱫᱟᱲᱮᱭᱟᱜᱼᱟ, ᱚᱱᱠᱟ ᱞᱮᱠᱟᱱᱟᱜ ᱥᱤᱠᱠᱷᱟᱹ ᱫᱚ ᱵᱷᱟᱞᱮ ᱡᱟᱦᱟᱸ ᱡᱤᱱᱤᱥ, ᱵᱷᱟᱞᱮᱭᱟᱜ ᱡᱟᱦᱟᱸ ᱥᱤᱠᱠᱷᱟᱹ, ᱡᱟᱦᱟᱸ ᱞᱮᱠᱟᱛᱮᱢ ᱢᱟᱨᱟᱝ ᱫᱟᱲᱮᱭᱟᱜᱼᱟ ᱚᱱᱠᱟ ᱞᱮᱠᱟᱱᱟᱜ ᱥᱤᱠᱠᱷᱟᱹ, ᱡᱟᱦᱟᱸ ᱵᱷᱟᱞᱮᱭᱟᱜ, ᱡᱟᱦᱟᱸ ᱟᱢᱟᱜ ᱠᱟᱹᱢᱤ ᱨᱮ ᱞᱟᱜᱟᱜ ᱜᱮᱭᱟ ᱟᱢᱟᱜ ᱞᱟᱭᱤᱯᱷ ᱨᱮ, ᱚᱱᱠᱟ ᱞᱮᱠᱟᱱᱟᱜ ᱥᱤᱠᱠᱷᱟᱹ ᱦᱟᱛᱟᱣ ᱢᱮ᱾ ᱛᱟᱨᱯᱚᱨᱮ ᱦᱩᱭᱩᱜ ᱠᱟᱱ ᱛᱟᱢᱟ ᱮᱜᱳᱞᱮᱥ, ᱮᱜᱳ ᱞᱮᱥ ᱦᱩᱭᱩᱜ ᱛᱟᱢᱟ᱾ ᱤᱜᱳ ᱞᱮᱥ ᱢᱟᱱᱮ ᱦᱩᱭᱩᱜ ᱠᱟᱱ ᱛᱟᱢᱟ ᱚᱦᱚᱝᱠᱟᱨ, ᱚᱦᱚᱝᱠᱟᱨ ᱫᱚᱦᱚ ᱵᱟᱝ ᱜᱟᱱᱚᱜ ᱛᱟᱢᱟ᱾ ᱪᱮᱫ ᱡᱤᱱᱤᱥ ᱨᱮᱱᱟᱜ ᱦᱚᱸ ᱚᱦᱚᱝᱠᱟᱨ ᱟᱞᱚᱢ ᱫᱚᱦᱚᱭᱟ᱾ ᱪᱮᱫ ᱠᱷᱟᱱ ᱪᱮᱫ ᱡᱤᱱᱤᱥ ᱨᱮᱱᱟᱜ ᱚᱦᱚᱝᱠᱟᱨ ᱟᱞᱚᱢ ᱫᱚᱦᱚᱭᱟ, ᱩᱱᱟᱹᱜ ᱮᱴᱤᱴᱤᱭᱩᱰ ᱟᱞᱚᱢ ᱩᱫᱩᱜ ᱵᱟᱲᱟᱭᱟ, ᱚᱦᱚᱝᱠᱟᱨ ᱫᱚᱦᱚ ᱵᱟᱝ ᱜᱟᱱᱚᱜᱼᱟ᱾ ᱛᱟᱨᱯᱚᱨᱮ ᱦᱩᱭᱩᱜ ᱠᱟᱱ ᱛᱟᱢᱟ ᱨᱤᱞᱮᱥᱚᱱᱥᱤᱯ, ᱢᱟᱱᱮ ᱨᱤᱞᱮᱥᱚᱱ ᱱᱤᱭᱮ ᱡᱟᱦᱟᱸ ᱨᱩᱞᱥ, ᱢᱟᱨᱟᱝ ᱦᱩᱰᱤᱧ ᱢᱟᱹᱱ ᱮᱢᱟ ᱠᱚ ᱦᱩᱭᱩᱜ ᱛᱟᱢᱟ᱾ ᱵᱚᱭᱦᱟ ᱢᱤᱥᱨᱟ, ᱟᱭᱳ ᱵᱟᱵᱟ, ᱥᱟᱱᱟᱢ ᱦᱚᱲ ᱜᱮ ᱚᱱᱠᱟ ᱢᱟᱹᱱ ᱮᱢᱟ ᱠᱚ ᱦᱩᱭᱩᱜ ᱛᱟᱢᱟ᱾ ᱚᱠᱚᱭ ᱪᱮᱫ ᱞᱮᱠᱟ ᱢᱟᱹᱱ ᱮᱢ ᱫᱚᱨᱠᱟᱨ, ᱚᱱᱠᱟ ᱞᱮᱠᱟ ᱢᱟᱹᱱ ᱮᱢᱟ ᱠᱚ ᱦᱩᱭᱩᱜ ᱛᱟᱢᱟ᱾ ᱜᱩᱨᱩ ᱫᱚ ᱜᱩᱨᱩ ᱜᱮ ᱛᱟᱦᱮᱱᱟ, ᱠᱳᱱᱳ ᱫᱤᱱ ᱦᱚᱸ ᱜᱩᱨᱩ ᱫᱚ ᱟᱢ ᱠᱷᱚᱱ ᱫᱚ ᱵᱟᱭ ᱞᱟᱛᱟᱨᱚᱜᱼᱟ, ᱴᱷᱤᱠ ᱜᱮᱭᱟ᱾ ᱟᱢ ᱫᱚ ᱟᱨ ᱜᱩᱨᱩ ᱠᱷᱚᱱ ᱫᱚ ᱛᱤᱥ ᱦᱚᱸ ᱵᱟᱢ ᱢᱟᱨᱟᱝ ᱫᱟᱲᱮᱭᱟᱜᱼᱟ᱾ ᱟᱢ ᱛᱮ ᱡᱩᱫᱤ ᱢᱟᱨᱟᱝ ᱢᱮᱭᱟᱭ, ᱟᱢᱟᱜ ᱠᱟᱹᱢᱤ ᱡᱩᱫᱤ ᱢᱟᱨᱟᱝ ᱫᱟᱲᱮᱭᱟᱢᱟ, ᱢᱟᱨᱟᱝᱚᱜ ᱫᱟᱲᱮᱭᱟᱜᱼᱟᱢ, ᱠᱤᱱᱛᱩ ᱟᱢ ᱛᱮᱫᱚ ᱚᱦᱚᱝᱠᱟᱨ ᱠᱟᱛᱮ ᱥᱮ ᱟᱢᱟᱜ ᱡᱮᱫ ᱢᱚᱱᱮᱛᱮ ᱤᱭᱟᱹ ᱠᱟᱛᱮ ᱫᱚ ᱟᱢ ᱫᱚ ᱛᱤᱥ ᱦᱚᱸ ᱵᱟᱢ ᱢᱟᱨᱟᱝᱚᱜᱼᱟ᱾ ᱚᱱᱠᱟᱱᱟᱜ ᱢᱚᱱᱳᱵᱷᱟᱵ ᱟᱞᱚᱢ ᱫᱚᱦᱚᱭᱟ᱾ ᱛᱚ ᱱᱚᱣᱟ ᱜᱮ ᱦᱩᱭᱩᱜ ᱠᱟᱱᱟ ᱨᱤᱞᱮᱥᱚᱱᱥᱤᱯ ᱨᱮᱱᱟᱜ ᱫᱚ ᱢᱤᱫᱴᱮᱱ ᱱᱤᱭᱚᱢ᱾ ᱛᱟᱨᱯᱚᱨᱮ ᱦᱩᱭᱩᱜ ᱠᱟᱱᱟ, ᱨᱤᱞᱮᱥᱚᱱ ᱨᱮᱱᱟᱜ ᱫᱚ ᱱᱚᱣᱟ ᱜᱮ ᱢᱤᱫᱴᱮᱱ ᱦᱩᱭᱱᱟ᱾ ᱛᱟᱨᱯᱚᱨᱮ ᱦᱩᱭᱩᱜ ᱠᱟᱱ ᱛᱟᱢᱟ don't ᱯᱷᱳᱨᱥᱤ ᱢᱮᱱᱟᱜ ᱛᱟᱵᱚᱱᱟ, ᱡᱟᱦᱟᱸ don't ᱯᱷᱳᱨᱥᱤ ᱨᱮ ᱢᱚᱫᱽᱫᱷᱮ ᱦᱩᱭᱩᱜ ᱠᱟᱱ ᱛᱟᱵᱚᱱᱟ ᱠᱨᱤᱴᱤᱥᱟᱭᱤᱡᱽ, ᱢᱟᱱᱮ ᱥᱚᱢᱟᱞᱳᱪᱚᱱᱟ ᱵᱟᱝ ᱜᱟᱱᱚᱜᱼᱟ, ᱦᱚᱲᱟᱜ ᱥᱚᱢᱟᱞᱳᱪᱚᱱᱟ ᱵᱟᱝ ᱜᱟᱱᱚᱜᱼᱟ᱾ ᱦᱟᱹᱱᱤ ᱦᱟᱝᱠᱟᱱ ᱜᱮᱭᱟ, ᱱᱩᱭ ᱱᱟᱝᱠᱟᱱ ᱜᱮᱭᱟ, ᱚᱱᱠᱟ ᱞᱮᱠᱟ ᱚᱱᱟ ᱠᱚ ᱱᱤᱭᱮ ᱥᱚᱢᱟᱞᱳᱪᱚᱱᱟ ᱵᱟᱝ ᱜᱟᱱᱚᱜᱼᱟ᱾ ᱠᱚᱢᱯᱞᱮᱱ ᱵᱟᱝ ᱜᱟᱱᱚᱜᱼᱟ᱾ ᱚᱱᱟ ᱛᱚ ᱠᱨᱤᱴᱤᱥᱤᱡᱽ ᱢᱟᱱᱮ ᱦᱟᱸᱰᱮ ᱥᱚᱢᱟᱞᱳᱪᱚᱱᱟ, ᱠᱷᱟᱨᱟᱯ ᱠᱤᱪᱷᱩᱢ ᱞᱟᱹᱭ ᱵᱟᱲᱟᱭᱟ᱾ ᱟᱨ ᱠᱚᱢᱯᱞᱮᱱ ᱢᱟᱱᱮ ᱦᱚᱲᱟᱜ ᱮᱢ ᱠᱚᱢᱯᱞᱮᱱ ᱠᱷᱟᱱ, ᱱᱩᱭ ᱱᱚᱝᱠᱟᱱᱟᱭ, ᱦᱟᱱᱟᱝᱠᱟᱱᱟᱭ, ᱚᱱᱟ ᱠᱚᱜᱮ ᱢᱚᱫᱽᱫᱷᱮ ᱨᱮ ᱯᱟᱲᱟᱜ ᱠᱟᱱᱟ, ᱴᱷᱤᱠ ᱜᱮᱭᱟ᱾ ᱡᱚᱛᱚ ᱠᱚᱢᱯᱞᱮᱱ, ᱠᱚᱱᱰᱮᱢ ᱢᱟᱱᱮ ᱵᱮᱝᱜᱚ, ᱵᱮᱝᱜᱚ ᱢᱚᱫᱽᱫᱷᱮ ᱚᱱᱟ ᱠᱚᱜᱮ ᱢᱚᱫᱽᱫᱷᱮ ᱨᱮᱜᱮ ᱯᱟᱲᱟᱜ ᱠᱟᱱᱟ, ᱴᱷᱤᱠ ᱜᱮᱭᱟ᱾ ᱵᱮᱝᱜᱚ ᱢᱚᱴᱟ ᱜᱮ ᱮᱱᱛᱮ ᱜᱮ ᱜᱮ ᱵᱟᱢ ᱫᱟᱲᱮᱭᱟᱜᱼᱟ, ᱤᱭᱟᱹ ᱫᱟᱲᱮᱭᱟᱜᱼᱟ, ᱚᱱᱠᱟ ᱞᱮᱠᱟᱱᱟᱜ ᱢᱤᱫᱴᱮᱱ ᱵᱮᱝᱜᱚ᱾ ᱛᱟᱨᱯᱚᱨᱮ ᱦᱩᱭᱩᱜ ᱠᱟᱱᱟ ᱠᱚᱢᱯᱞᱮᱱ, ᱠᱚᱱᱯᱷᱤᱭᱩᱡᱽ ᱵᱟᱝ ᱜᱟᱱᱚᱜᱼᱟ, ᱵᱚᱛᱚᱨ ᱦᱚᱪᱚ ᱵᱟᱝ ᱜᱟᱱᱚᱜᱼᱟ᱾ ᱡᱟᱦᱟᱸ ᱟᱢᱟᱜ ᱴᱟᱨᱜᱮᱴ ᱢᱮᱱᱟᱜ ᱛᱟᱢᱟ, ᱚᱱᱟ ᱡᱩᱫᱤ ᱟᱢ ᱡᱩᱫᱤ ᱢᱮᱛᱟᱢᱟ ᱡᱮ ᱟᱢ ᱫᱚ ᱵᱟᱢ ᱫᱟᱲᱮᱭᱟᱜᱼᱟ, ᱟᱢ ᱫᱟᱨᱟᱭ ᱥᱚᱢᱵᱷᱚᱵ ᱵᱟᱝ ᱠᱟᱱᱟ, ᱟᱢ ᱫᱚ ᱵᱚᱠᱟ ᱪᱳᱫᱟ ᱜᱮᱭᱟᱢ, ᱜᱟᱱᱰᱩ ᱜᱮᱭᱟᱢ, ᱵᱟᱞᱠᱟ ᱜᱮᱭᱟᱢ, ᱛᱟᱦᱚᱞᱮ ᱟᱢᱟᱜ ᱡᱟᱦᱟᱸ ᱢᱮᱱ ᱯᱷᱳᱠᱟᱥ ᱛᱟᱦᱮᱸ ᱠᱟᱱ ᱛᱟᱢᱟ, ᱡᱟᱦᱟᱸ ᱠᱚᱨᱟᱣ ᱥᱟᱱᱟᱭᱮᱫ ᱢᱮ ᱛᱟᱦᱮᱸ, ᱚᱱᱟ ᱵᱟᱢ ᱠᱚᱨᱟᱣ ᱫᱟᱲᱮᱭᱟᱜᱼᱟ᱾ ᱛᱟᱦᱚᱞᱮ ᱦᱚᱲ ᱵᱟᱵᱚᱱ ᱠᱚᱱᱯᱷᱤᱭᱩᱡᱽ ᱫᱟᱲᱮᱭᱟᱠᱚᱣᱟ᱾ ᱡᱟᱦᱟᱸᱭ ᱡᱟᱦᱟᱸ ᱩᱫᱽᱫᱮᱥᱥᱚ ᱠᱚᱨᱟᱣ ᱦᱚᱪᱚᱭᱟ, ᱵᱷᱟᱞᱮ ᱜᱮ ᱡᱚᱠᱷᱚᱱ ᱩᱫᱽᱫᱮᱥᱥᱚ ᱢᱮᱱᱟᱜ ᱛᱟᱭᱟ ᱡᱚᱠᱷᱚᱱ, ᱛᱚ ᱚᱱᱟ ᱦᱩᱭᱩᱜ ᱠᱟᱱᱟ ᱠᱟᱛᱷᱟ᱾ ᱛᱚ ᱚᱱᱟ ᱦᱩᱭᱱᱟ᱾ ᱛᱟᱨᱯᱚᱨᱮ ᱪᱮᱫ ᱞᱟᱜᱟᱣ ᱵᱚᱱᱟ, ᱚᱱᱟ ᱠᱚ ᱪᱟᱵᱟᱭᱟ, ᱚᱱᱟ ᱠᱚ ᱡᱩᱫᱤ ᱱᱤᱡᱮᱨ ᱢᱚᱫᱽᱫᱷᱮ ᱨᱮ ᱡᱩᱫᱤ ᱵᱚᱱ ᱮᱰ ᱫᱟᱲᱮᱭᱟᱫᱟ ᱚᱱᱟ ᱠᱚ ᱡᱤᱱᱤᱥ᱾ ᱛᱟᱨᱯᱚᱨᱮ ᱦᱩᱭᱩᱜ ᱠᱟᱱ ᱛᱟᱢᱟ ᱵᱤᱞᱤᱵᱷ ᱤᱱ your self, ᱢᱟᱱᱮ ᱱᱤᱡᱮᱨ ᱯᱨᱚᱛᱤ ᱵᱤᱥᱥᱟᱥ ᱫᱚᱦᱚᱭ ᱢᱮ, ᱱᱤᱡᱮ ᱟᱢ ᱯᱟᱹᱛᱭᱟᱹᱜ ᱢᱮ ᱡᱮ ᱦᱮᱸ, ᱤᱧ ᱫᱟᱨᱟᱭ ᱡᱚᱛᱚ ᱠᱤᱪᱷᱩ ᱥᱚᱢᱵᱷᱚᱵ, ᱯᱨᱚᱛᱛᱮᱠᱴᱤ ᱡᱤᱱᱤᱥ ᱜᱮ ᱥᱚᱢᱵᱷᱚᱵ ᱤᱧ ᱫᱟᱨᱟᱭ᱾ ᱤᱧ ᱦᱚᱸ ᱢᱤᱫᱴᱮᱱ ᱢᱟᱹᱱᱢᱤ ᱠᱟᱹᱱᱟᱹᱧ, ᱤᱧ ᱦᱚᱸ ᱢᱤᱫᱴᱮᱱ ᱨᱮᱥᱯᱮᱠᱴ ᱮᱢ ᱞᱟᱹᱠᱛᱤ ᱠᱟᱱᱟ᱾ ᱤᱧ ᱦᱚᱸ ᱥᱟᱱᱟᱢ ᱦᱚᱲ ᱠᱚ ᱡᱮᱢᱚᱱ ᱨᱮᱥᱯᱮᱠᱴ ᱠᱚ ᱤᱢᱟᱹᱧ, ᱥᱚᱢᱢᱟᱱ ᱠᱚ ᱤᱢᱟᱹᱧ ᱢᱟ, ᱱᱚᱝᱠᱟ ᱞᱮᱠᱟᱧ ᱛᱳᱭᱨᱤᱜᱼᱟ᱾ ᱱᱤᱛᱚᱜ ᱵᱟᱝ ᱠᱚ ᱤᱢᱟᱹᱧ ᱠᱟᱱᱟ, ᱱᱤᱛᱚᱜ ᱠᱳᱱᱳ ᱥᱚᱢᱢᱟᱱ ᱵᱟᱹᱱᱩᱜ ᱛᱤᱧᱟᱹ, ᱵᱷᱤᱠᱟᱹᱨᱤ ᱜᱤᱭᱟᱹᱧ, ᱵᱚᱠᱟ ᱪᱳᱫᱟ ᱜᱤᱭᱟᱹᱧ, ᱵᱟᱞᱠᱟ ᱜᱤᱭᱟᱹᱧ, ᱠᱤᱱᱛᱩ ᱮᱢᱚᱱᱤᱧ ᱛᱳᱭᱨᱤᱜᱼᱟ ᱡᱮᱢᱚᱱ ᱦᱚᱲ ᱠᱚ ᱥᱮᱞᱩᱴ ᱟᱹᱧ ᱢᱟ, ᱜᱚᱴᱟ ᱫᱤᱥᱚᱢ ᱨᱮᱱ ᱦᱚᱲ ᱠᱚ ᱡᱚᱦᱟᱨᱟᱹᱧ ᱢᱟ, ᱚᱱᱠᱟ ᱞᱮᱠᱟᱧ ᱛᱳᱭᱨᱤᱜᱼᱟ᱾ ᱛᱚ ᱚᱱᱟ ᱦᱩᱭᱩᱜ ᱠᱟᱱᱟ ᱢᱤᱫᱴᱮᱱ ᱨᱮᱥᱯᱮᱠᱴ ᱢᱤᱫᱴᱮᱱ ᱛᱳᱭᱨᱤ ᱦᱩᱭᱩᱜ ᱛᱟᱢᱟ᱾ ᱦᱟᱨ ᱴᱟᱭᱤᱢ ᱚᱱᱟ ᱫᱤᱥᱟᱹ ᱠᱟᱜ ᱦᱩᱭᱩᱜ ᱛᱟᱢᱟ ᱡᱮ ᱤᱧᱟᱹᱜ ᱥᱚᱢᱢᱟᱱ ᱫᱚᱨᱠᱟᱨ᱾ ᱛᱟᱨᱯᱚᱨᱮ ᱦᱩᱭᱩᱜ ᱠᱟᱱᱟ ᱵᱤᱞᱤᱵᱷ ᱤᱱ your ᱢᱟᱨᱟᱝ ᱵᱩᱨᱩ, ᱢᱟᱱᱮ ᱟᱵᱚᱨᱮᱱ ᱵᱚᱸᱜᱟ ᱵᱩᱨᱩ, ᱡᱟᱦᱟᱸᱭ ᱵᱚᱸᱜᱟ ᱵᱩᱨᱩ ᱟᱢ ᱯᱟᱹᱛᱭᱟᱹᱣ ᱫᱚᱦᱚᱭ ᱢᱮ ᱵᱚᱸᱜᱟ ᱵᱩᱨᱩ ᱪᱮᱛᱟᱱ ᱨᱮ᱾ ᱵᱚᱸᱜᱟ ᱵᱩᱨᱩ ᱠᱷᱟᱹᱛᱤᱨ ᱜᱮ ᱥᱟᱱᱟᱢ ᱠᱤᱪᱷᱩ ᱟᱢ ᱫᱤᱥᱚᱢ ᱫᱩᱱᱤᱭᱟᱹ ᱧᱟᱢ ᱠᱟᱫᱟ, ᱴᱷᱤᱠ ᱜᱮᱭᱟ, ᱥᱟᱱᱟᱢ ᱠᱤᱪᱷᱩᱢ ᱧᱟᱢ ᱠᱟᱫᱟ᱾ ᱛᱚ ᱚᱱᱟᱛᱤᱧ ᱞᱟᱹᱭᱟ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱛᱟᱨᱯᱚᱨ believe in your father and mother, ᱴᱷᱤᱠ ᱜᱮᱭᱟ, ᱢᱟᱱᱮ ᱟᱭᱳᱼᱵᱟᱵᱟ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱯᱟᱹᱛᱭᱟᱹᱣ ᱫᱚᱦᱚᱭ ᱢᱮ ᱢᱟᱱᱮ ᱢᱚᱱ ᱜᱚᱨᱚᱡᱽ ᱫᱚᱦᱚᱭ ᱢᱮ᱾ ᱛᱚ ᱟᱭᱳᱼᱵᱟᱵᱟ ᱫᱚ ᱡᱟᱦᱟᱸ ᱞᱮᱠᱟᱱ ᱠᱚ ᱦᱩᱭᱮᱱ, ᱠᱤᱱᱛᱩ ᱱᱤᱡᱮᱨᱟᱜ ᱫᱚ ᱡᱟᱦᱟᱸ ᱠᱚᱨᱛᱚᱵᱵᱚ, ᱚᱱᱟ ᱫᱚ ᱠᱚᱨᱟᱣ ᱞᱟᱹᱠᱛᱤ ᱠᱟᱱ ᱛᱟᱵᱚᱱᱟ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱛᱟᱨᱯᱚᱨᱮ ᱦᱩᱭᱩᱜ ᱠᱟᱱ ᱛᱟᱢᱟ believe in yourself that I am king. ᱟᱢ ᱱᱤᱡᱮ ᱱᱤᱡᱮ ᱛᱮ ᱢᱚᱱᱮ ᱢᱮ ᱡᱮ ᱤᱧ ᱨᱟᱡᱟ ᱠᱟᱹᱱᱟᱹᱧ, ᱤᱧ ᱫᱤᱥᱚᱢ ᱨᱮᱱ ᱤᱧ ᱨᱟᱡᱟ ᱠᱟᱹᱱᱟᱹᱧ, ᱴᱷᱤᱠ ᱜᱮᱭᱟ, ᱠᱤᱱᱛᱩ ᱚᱦᱚᱝᱠᱟᱨ ᱫᱚ ᱟᱞᱚᱢ ᱫᱚᱦᱚᱭᱟ᱾ ᱟᱢ ᱨᱟᱡᱟ ᱠᱟᱱᱟᱢ, ᱴᱷᱤᱠ ᱜᱮᱭᱟ, ᱠᱤᱱᱛᱩ ᱟᱢ ᱚᱱᱠᱟ ᱞᱮᱠᱟ ᱛᱟᱦᱮᱱ ᱢᱮ, ᱠᱤᱱᱛᱩ ᱟᱢᱟᱜ ᱢᱤᱫᱴᱮᱱ ᱥᱴᱮᱴᱟᱥ ᱡᱮᱢᱚᱱ ᱛᱟᱦᱮᱱ ᱛᱟᱢ, ᱟᱢ ᱨᱟᱡᱟ ᱠᱟᱱᱟᱢ, ᱚᱱᱟ ᱵᱷᱟᱵᱽ ᱡᱮᱢᱚᱱ ᱛᱟᱦᱮᱱ ᱛᱟᱢ, ᱟᱢ ᱡᱮᱢᱚᱱ ᱯᱷᱤᱞ ᱫᱟᱲᱮᱭᱟᱜ ᱢᱟ ᱡᱮ ᱦᱮᱸ, ᱤᱧ ᱨᱟᱡᱟ ᱠᱟᱹᱱᱟᱹᱧ, ᱤᱧ ᱨᱟᱡᱟ ᱠᱟᱹᱱᱟᱹᱧ᱾ ᱛᱚ ᱚᱱᱟ ᱦᱩᱭᱩᱜ ᱠᱟᱱᱟ ᱠᱟᱛᱷᱟ, ᱨᱟᱡᱟ ᱞᱮᱠᱟ ᱢᱚᱱᱳᱵᱷᱟᱵ ᱫᱚᱦᱚᱭ ᱦᱩᱭᱩᱜᱼᱟ᱾ ᱛᱚ ᱢᱤᱨᱤ ᱢᱤᱨᱤ ᱛᱟᱦᱮᱸ ᱞᱮᱠᱷᱟᱱ ᱫᱚ ᱵᱟᱝ ᱦᱩᱭᱩᱜᱼᱟ᱾ ᱨᱟᱡᱟ ᱠᱟᱱᱟᱢ ᱡᱮᱦᱮᱛᱩ ᱟᱢ ᱫᱚ, ᱚᱱᱠᱟ ᱞᱮᱠᱟ ᱛᱟᱦᱮᱱ ᱞᱟᱜᱟᱣ ᱟᱢᱟ᱾ ᱠᱤᱱᱛᱩ ᱟᱢᱟᱜ ᱚᱦᱚᱝᱠᱟᱨ ᱡᱮᱢᱚᱱ ᱵᱟᱝ ᱛᱟᱦᱮᱱ ᱢᱟ, ᱚᱱᱟ ᱯᱩᱱᱭᱟ ᱡᱮᱢᱚᱱ ᱡᱤᱱᱤᱥ ᱛᱟᱦᱮᱱ ᱛᱟᱢ ᱢᱟ, ᱚᱱᱟ ᱠᱚ ᱯᱩᱱᱭᱟ ᱛᱤᱱᱟᱹᱜ ᱠᱤᱪᱷᱩ ᱞᱟᱹᱭ ᱦᱩᱭᱱᱟ, ᱚᱱᱟ ᱠᱚ ᱨᱩᱞᱥ ᱮᱱᱰ ᱨᱮᱜᱩᱞᱮᱥᱚᱱ ᱢᱚᱫᱽᱫᱷᱮ ᱨᱮ ᱡᱟᱦᱟᱸ ᱛᱤᱱᱟᱹᱜ ᱞᱟᱹᱭ ᱦᱩᱭᱱᱟ, ᱚᱱᱟ ᱠᱚ ᱟᱢ ᱢᱮᱱᱴᱮᱱ ᱫᱚᱦᱚ ᱠᱟᱛᱟᱢ ᱥᱟᱱᱟᱢ ᱠᱤᱪᱷᱩ ᱜᱮ, ᱴᱷᱤᱠ ᱜᱮᱭᱟ᱾ ᱛᱚ ᱚᱱᱟ ᱠᱚ ᱥᱟᱱᱟᱢ ᱠᱤᱪᱷᱩᱢ ᱫᱚᱦᱚ ᱠᱮᱫᱟ, ᱴᱷᱤᱠ ᱜᱮᱭᱟ᱾ ᱛᱟᱨᱯᱚᱨᱮ ᱦᱩᱭᱩᱜ ᱠᱟᱱ ᱛᱟᱢᱟ ᱟᱨ ᱢᱤᱫᱴᱮᱱ ᱦᱩᱭᱩᱜ ᱠᱟᱱᱟ ᱟᱢ ᱥᱤᱠᱠᱷᱟ, ᱚᱱᱟ ᱠᱚ ᱢᱚᱫᱽᱫᱷᱮ ᱨᱮ ᱡᱟᱦᱟᱸ ᱤᱢᱯᱚᱨᱴᱮᱱᱴ ᱡᱤᱱᱤᱥ ᱦᱩᱭᱩᱜ ᱠᱟᱱᱟ ᱥᱤᱠᱠᱷᱟᱹ᱾ ᱥᱤᱠᱠᱷᱟᱹᱢ ᱦᱟᱛᱟᱣᱟ, ᱪᱤᱠᱟᱹᱛᱮᱢ ᱦᱟᱛᱟᱣᱟ? ᱛᱚ ᱥᱤᱠᱠᱷᱟᱹᱢ ᱦᱟᱛᱟᱣ ᱠᱚᱨᱛᱮ ᱜᱮᱞᱮ ᱢᱟᱭᱤᱱᱰ ᱚᱱᱠᱟ ᱞᱮᱠᱟ ᱛᱳᱭᱨᱤ ᱦᱩᱭᱩᱜ ᱛᱟᱢᱟ᱾ ᱢᱟᱭᱤᱱᱰ ᱟᱵᱚᱣᱟᱜ ᱛᱤᱱᱟᱹᱜ ᱨᱚᱠᱚᱢᱟᱜ ᱢᱮᱱᱟᱜᱼᱟ, ᱢᱟᱭᱤᱱᱰ ᱟᱵᱚᱣᱟᱜ ᱛᱤᱱᱟᱹᱜ ᱨᱚᱠᱚᱢᱟᱜ ᱢᱮᱱᱟᱜᱼᱟ, ᱚᱱᱟ ᱠᱚ ᱵᱟᱲᱟᱭ ᱞᱟᱹᱠᱛᱤ ᱛᱟᱵᱚᱱ᱾ ᱢᱟᱭᱤᱱᱰ ᱠᱷᱟᱹᱞᱤ ᱞᱟᱹᱠᱛᱤ ᱛᱟᱵᱚᱱ᱾ ᱟᱵᱚ ᱡᱩᱫᱤ ᱢᱟᱭᱤᱱᱰ ᱡᱩᱫᱤ ᱱᱚᱝᱠᱟ ᱟᱵᱚ ᱡᱟᱦᱟᱱᱟᱜ ᱜᱮ ᱥᱤᱥᱟᱹ ᱥᱟᱵ ᱠᱟᱜ ᱢᱮ, ᱥᱤᱥᱟᱹ ᱴᱩᱯᱤ ᱡᱩᱫᱤᱢ ᱞᱟᱜᱟᱣ ᱠᱟᱜᱼᱟ ᱥᱤᱥᱟᱹ ᱨᱮ, ᱮᱸᱰᱮᱠᱷᱟᱱ ᱫᱚ ᱡᱟᱦᱟᱱᱟᱜ ᱵᱟᱢ ᱫᱩᱞ ᱫᱟᱲᱮᱭᱟᱜᱼᱟ᱾ ᱫᱟᱜ ᱡᱩᱫᱤᱢ ᱫᱩᱞᱟ, ᱵᱚᱞᱚᱱᱟ ᱠᱤ ᱵᱟᱝ ᱵᱚᱞᱚᱱᱟ? ᱟᱢ ᱡᱩᱫᱤᱢ ᱠᱷᱩᱞᱟᱹᱣ ᱠᱟᱛᱮᱢ ᱫᱚᱦᱚ ᱠᱟᱜᱼᱟ, ᱮᱸᱰᱮᱠᱷᱟᱱ ᱫᱚ ᱫᱟᱜ ᱵᱚᱞᱚᱱᱟ, ᱫᱩᱞᱟᱜ ᱠᱷᱟᱱ, ᱴᱷᱤᱠ ᱜᱮᱭᱟ᱾ ᱛᱚ ᱚᱱᱠᱟ ᱞᱮᱠᱟ ᱢᱟᱭᱤᱱᱰ ᱫᱚ ᱥᱚᱵ ᱥᱚᱢᱚᱭ ᱠᱷᱩᱞᱟᱹᱣ ᱵᱚᱱ ᱫᱚᱦᱚ ᱠᱟᱜᱼᱟ᱾ ᱡᱟᱦᱟᱸ ᱵᱟᱹᱲᱤᱡ ᱡᱤᱱᱤᱥ ᱚᱱᱟ ᱫᱚ ᱱᱚᱣᱟ ᱫᱷᱟᱨᱮ ᱛᱮᱵᱚᱱ ᱩᱰᱩᱠᱟ, ᱟᱨ ᱵᱷᱟᱞᱮ ᱡᱤᱱᱤᱥ ᱫᱚᱵᱚᱱ ᱢᱟᱭᱤᱱᱰ ᱨᱮᱵᱚᱱ ᱫᱚᱦᱚ ᱠᱟᱜᱼᱟ, ᱢᱚᱱ ᱚᱱᱛᱚᱨ ᱵᱚᱱ ᱦᱟᱛᱟᱣᱟ ᱵᱷᱟᱜᱮ ᱡᱤᱱᱤᱥ ᱫᱚ ᱡᱟᱦᱟᱸ, ᱴᱷᱤᱠ ᱜᱮᱭᱟ᱾ ᱛᱚ ᱢᱟᱭᱤᱱᱰ ᱟᱵᱚᱣᱟᱜ ᱛᱤᱱ ᱨᱚᱠᱚᱢ ᱛᱟᱵᱚᱱᱟ, ᱚᱱᱟ ᱠᱚ ᱱᱤᱭᱮ ᱵᱚᱱ ᱜᱟᱯᱟᱞᱢᱟᱨᱟᱜᱼᱟ᱾ ᱛᱚ ᱛᱮᱦᱮᱧ ᱫᱚ ᱱᱚᱣᱟ ᱚᱱᱟ ᱠᱚ ᱨᱩᱞᱥ ᱵᱷᱟᱞᱮ ᱴᱷᱤᱠ ᱵᱩᱡᱽ ᱛᱟᱵᱚᱱ ᱯᱮ, ᱱᱤᱡᱮ ᱠᱮᱞᱠᱩᱞᱮᱴ, ᱢᱟᱱᱮ ᱥᱟᱱᱟᱢ ᱦᱚᱲ ᱜᱮ ᱡᱚᱛᱚ ᱠᱤᱪᱷᱩ ᱵᱚᱱ ᱵᱟᱲᱟᱭ ᱠᱟᱫᱟ ᱱᱮᱛᱟᱨ ᱫᱚ, ᱤᱝᱞᱤᱥ ᱠᱚᱦᱚᱸ ᱵᱚᱱ ᱵᱟᱲᱟᱭᱟ᱾ ᱛᱚ ᱚᱱᱠᱟ ᱞᱮᱠᱟ ᱵᱩᱡᱽ ᱛᱟᱵᱚᱱ ᱯᱮ ᱚᱠᱟ ᱞᱮᱠᱟ ᱪᱮᱫ ᱞᱮᱠᱟ ᱢᱮᱱᱴᱮᱱ ᱫᱚᱨᱠᱟᱨ ᱛᱟᱵᱚᱱ ᱟᱵᱚᱣᱟᱜ ᱢᱟᱹᱱᱢᱤ, ᱥᱟᱱᱟᱢ ᱦᱚᱲᱟᱜ ᱢᱟᱹᱱᱢᱤᱭᱟᱜ ᱜᱮ ᱞᱟᱹᱠᱛᱤ ᱠᱟᱱᱟ, ᱥᱟᱱᱟᱢ ᱢᱟᱹᱱᱢᱤᱭᱟᱜ ᱜᱮ ᱱᱚᱣᱟ ᱠᱚ ᱞᱟᱹᱠᱛᱤ ᱛᱟᱵᱚᱱ᱾ ᱠᱤᱱᱛᱩ ᱟᱵᱚᱣᱟᱜ ᱠᱤᱝ ᱦᱚᱛᱮ ᱜᱮᱞᱮ ᱥᱮ ᱟᱵᱚᱣᱟᱜ ᱫᱩᱱᱤᱭᱟᱹ ᱦᱟᱛᱟᱣ ᱠᱚᱨᱛᱮ ᱜᱮᱞᱮ ᱱᱚᱣᱟ ᱠᱚᱫᱚ ᱞᱟᱹᱠᱛᱤ ᱠᱟᱱᱟ᱾ ᱥᱟᱱᱟᱢ ᱦᱚᱲ ᱜᱮ ᱤᱧ ᱫᱩᱧ ᱢᱮᱱᱟ ᱡᱮ ᱯᱨᱚᱛᱛᱮᱠᱴᱤ ᱥᱟᱱᱛᱟᱲ ᱟᱵᱚ ᱵᱚᱱ ᱨᱟᱡᱽ ᱫᱟᱲᱮᱭᱟᱜ ᱞᱮᱠᱟ ᱵᱚᱱ ᱛᱟᱦᱮᱱ, ᱨᱟᱡᱽ ᱞᱮᱠᱟ ᱵᱚᱱ ᱛᱳᱭᱨᱤᱜ ᱢᱟ᱾ ᱯᱨᱚᱛᱛᱮᱠᱴᱤ ᱥᱟᱱᱛᱟᱲ, ᱫᱤᱠᱩ ᱧᱮᱞ ᱵᱚᱱ, ᱯᱨᱚᱛᱛᱮᱠᱴᱤ ᱦᱚᱲ ᱜᱮ ᱵᱤᱨᱟᱴ ᱨᱟᱡᱽ ᱞᱮᱠᱟ ᱠᱚ ᱢᱚᱱᱮᱭᱟ᱾ ᱯᱨᱚᱛᱛᱮᱠᱴᱤ ᱫᱤᱠᱩ ᱪᱷᱟᱹᱛᱤᱠ ᱧᱮᱞ ᱠᱚᱵᱚᱱ ᱟᱵᱚ, ᱯᱨᱚᱛᱛᱮᱠᱴᱤ ᱠᱚ ᱢᱚᱱᱮᱭᱟ ᱠᱚ ᱡᱮ ᱤᱧ ᱜᱮ ᱨᱟᱡᱟ, ᱤᱧ ᱪᱷᱟᱲᱟ ᱚᱠᱚᱭ ᱵᱟᱹᱱᱩᱜ ᱠᱚᱣᱟ, ᱵᱤᱨᱟᱴ ᱵᱮᱯᱟᱨ᱾ ᱛᱚ ᱚᱱᱠᱟ ᱞᱮᱠᱟ ᱟᱵᱚᱣᱟᱜ ᱢᱚᱱᱳᱵᱷᱟᱵ ᱵᱚᱱ ᱫᱚᱦᱚᱭ ᱢᱟ, ᱠᱤᱱᱛᱩ ᱠᱳᱱᱳ ᱚᱦᱚᱝᱠᱟᱨ ᱛᱮ ᱵᱟᱝ ᱵᱚᱱ ᱫᱚᱦᱚᱭ ᱢᱟ᱾ ᱢᱟᱨᱟᱝ ᱦᱩᱰᱤᱧ ᱵᱚᱱ ᱢᱟᱱᱟᱣ ᱠᱚᱣᱟ, ᱴᱷᱤᱠ ᱜᱮᱭᱟ, ᱨᱟᱡᱟ ᱞᱮᱠᱟ ᱵᱚᱱ ᱢᱚᱱᱮᱜᱼᱟ, ᱚᱠᱚᱭ ᱦᱚᱸ ᱫᱩᱨᱵᱚᱞ ᱫᱚ ᱵᱟᱝᱵᱚᱱ ᱢᱚᱱᱮᱜᱼᱟ᱾ ᱛᱚ ᱡᱟᱦᱟᱸ ᱱᱤᱭᱚᱢ ᱥᱨᱤᱝᱠᱷᱚᱞᱟ ᱡᱟᱦᱟᱸ ᱢᱮᱱᱟᱜᱼᱟ, ᱚᱱᱟ ᱠᱤᱱᱛᱩ ᱚᱱᱟ ᱨᱮᱫᱚ ᱢᱟᱨᱟᱝ ᱦᱩᱭᱩᱜ, ᱦᱩᱰᱤᱧ ᱦᱩᱭᱩᱜ, ᱫᱩᱨᱵᱚᱞ ᱦᱩᱭᱩᱜ, ᱫᱟᱲᱮᱭᱟᱱ ᱦᱩᱭᱩᱜ, ᱠᱤᱱᱛᱩ ᱡᱷᱚᱛᱚ ᱦᱚᱲ ᱜᱮ ᱢᱮᱱᱴᱮᱱ ᱠᱟᱛᱮ ᱢᱟᱱᱟᱣ ᱦᱩᱭᱩᱜᱼᱟ ᱥᱟᱱᱟᱢ ᱦᱚᱲ ᱜᱮ᱾ ᱡᱮ ᱢᱟᱨᱟᱝ ᱛᱚ ᱢᱟᱨᱟᱝ, ᱠᱟᱹᱴᱤᱡ ᱫᱚ ᱠᱟᱹᱴᱤᱡ, ᱡᱷᱚᱛᱚ ᱦᱚᱲ ᱜᱮ ᱥᱚᱢᱢᱟᱱ ᱫᱚ ᱮᱢᱟ ᱠᱚ ᱦᱩᱭᱩᱜᱼᱟ᱾ ᱚᱱᱟ ᱦᱩᱭᱩᱜ ᱠᱟᱱᱟ ᱠᱟᱛᱷᱟ᱾ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚ ᱴᱷᱮᱱ ᱞᱮ ᱥᱟᱨᱦᱟᱣ ᱜᱮ, ᱜᱚᱰ ᱡᱚᱦᱟᱨ᱾